ᱱᱤᱛᱚᱜ ᱦᱚᱸ ᱥᱟᱱᱛᱟᱲ ᱥᱚᱢᱟᱡᱽ ᱨᱮ ᱫᱮᱵᱤ ᱦᱚᱸ ᱠᱚᱲᱟ ᱠᱚ ᱧᱩᱛᱩᱢ ᱠᱚᱣᱟ ᱟᱨ ᱫᱩᱨᱜᱟᱹ ᱦᱚᱸ ᱠᱚᱲᱟ ᱠᱚ ᱧᱩᱛᱩᱢ ᱠᱚᱣᱟ, ᱟᱨ ᱟᱭᱱᱚᱢ ᱟᱨ ᱠᱟᱡᱚᱞ ᱫᱚ ᱦᱟᱸᱜ ᱠᱩᱲᱤ ᱠᱚ ᱧᱩᱛᱩᱢ ᱠᱚᱣᱟ᱾ ᱯᱟᱸᱡᱟᱭ ᱢᱟᱵᱚᱱ ᱦᱟᱸᱜ᱾ ᱟᱨ ᱪᱷᱟᱹᱛᱤᱠᱟᱜ ᱨᱮ ᱫᱮᱵᱤ ᱦᱚᱸ ᱠᱩᱲᱤ ᱠᱚ ᱧᱩᱛᱩᱢᱮᱭᱟ ᱟᱨ ᱫᱩᱨᱜᱟᱹ ᱦᱚᱸ ᱠᱩᱲᱤ ᱠᱚ ᱧᱩᱛᱩᱢᱮᱭᱟ᱾ ᱪᱮᱫᱟᱜ? ᱫᱟᱸᱥᱟᱭ ᱵᱚᱸᱜᱟ ᱨᱮᱜᱮ ᱫᱩᱨᱜᱟᱹ ᱯᱩᱡᱟᱹ ᱪᱮᱫᱟᱜ? ᱫᱩᱨᱜᱟᱹ ᱯᱩᱡᱟᱹ ᱢᱟ ᱪᱷᱟᱹᱛᱤᱠ ᱠᱚ ᱯᱩᱡᱟᱹᱭᱟ, ᱟᱨ ᱫᱟᱸᱥᱟᱭ ᱵᱚᱸᱜᱟ ᱫᱚ ᱱᱟᱦᱟᱜ ᱟᱵᱚ ᱥᱟᱱᱛᱟᱲ ᱠᱚ᱾ ᱮᱱᱠᱷᱟᱱ ᱛᱮᱦᱮᱧ ᱫᱩᱨᱜᱟᱹ ᱯᱩᱡᱟᱹ ᱨᱮ ᱡᱟᱦᱟᱸ 9 ᱫᱤᱱ ᱠᱚ ᱵᱚᱸᱜᱟᱭᱟ, ᱟᱨ 10 ᱫᱤᱱ ᱨᱮᱫᱚ ᱱᱟᱦᱟᱜ ᱡᱟᱦᱟᱸ ᱫᱩᱨᱜᱟᱹ ᱟᱨ ᱢᱚᱦᱤᱥᱟᱥᱩᱨᱟᱜ ᱠᱷᱮᱞᱟ ᱞᱟᱹᱲᱦᱟᱹᱭ ᱠᱚ ᱫᱮᱠᱷᱟᱣᱟ᱾ ᱮᱱᱠᱷᱟᱱ 9 ᱫᱤᱱ ᱨᱮ ᱜᱚᱡᱮᱭᱟᱠᱚ ᱫᱩᱨᱜᱟᱹ, ᱡᱟᱦᱟᱸᱭ ᱫᱩᱨᱜᱟᱹ ᱫᱮᱵᱤ ᱠᱚ ᱢᱮᱱᱟ, ᱩᱱᱤ ᱢᱚᱦᱤᱥᱟᱥᱩᱨ ᱵᱷᱚᱥᱟᱭᱮᱭᱟᱭ, ᱵᱟᱹᱪᱷᱤᱭᱮᱭᱟᱭ ᱟᱨ ᱜᱚᱡᱮᱭᱟᱭ᱾ ᱞᱮᱠᱤᱱ ᱚᱸᱰᱮ ᱦᱚᱸ 9 ᱫᱤᱱ ᱵᱟᱠᱷᱟᱱ 10 ᱫᱤᱱ ᱨᱮᱢᱟ ᱡᱟᱞᱟᱣ ᱫᱚᱨᱠᱟᱨ, ᱵᱟᱠᱷᱟᱱ ᱞᱟᱥ ᱛᱟᱭ ᱢᱟ ᱥᱚᱣᱟ᱾ ᱟᱵᱚ ᱡᱟᱦᱟᱸ ᱞᱮᱠᱟ ᱡᱟᱦᱟᱸ ᱛᱤᱥ ᱡᱟᱦᱟᱸ ᱫᱤᱱ ᱜᱮ ᱱᱟᱜ ᱡᱩᱫᱤ ᱜᱚᱡ ᱮᱱᱟᱭ, ᱵᱚᱸᱜᱟ ᱛᱟᱞᱟᱭᱮᱱᱟᱭ, ᱛᱚ ᱚᱱᱟ ᱧᱤᱫᱟᱹ ᱡᱩᱫᱤ ᱟᱹᱰᱤ ᱥᱚᱠᱛᱚ ᱧᱤᱫᱟᱹᱭᱮᱱ ᱠᱷᱟᱱ, ᱚᱱᱟ ᱫᱚᱥᱟᱨ ᱫᱤᱱ ᱵᱚ ᱛᱚᱯᱟ ᱠᱟᱠᱚᱣᱟ᱾ ᱮᱱᱠᱷᱟᱱ ᱟᱠᱚ ᱢᱟ ᱡᱟᱞᱟᱣ ᱵᱮᱵᱚᱥᱛᱷᱟ ᱠᱟᱱ ᱛᱟᱠᱚᱣᱟ, ᱮᱱᱠᱷᱟᱱ ᱡᱟᱞᱟᱣ ᱫᱚᱨᱠᱟᱨ᱾ ᱟᱫᱚ 10 ᱫᱤᱱ ᱨᱮ ᱢᱚᱦᱤᱥᱟᱥᱩᱨ ᱵᱟᱝ ᱡᱟᱞᱟᱣ ᱠᱟᱛᱮᱫ ᱚᱸᱰᱮ ᱨᱟᱵᱚᱱ ᱠᱚ ᱡᱟᱞᱟᱣᱮ ᱠᱟᱱᱟ᱾ ᱟᱫᱚ ᱨᱟᱵᱚᱱ ᱚᱠᱟ ᱨᱮᱠᱚ ᱧᱟᱢ ᱠᱮᱫᱮᱭᱟ? ᱨᱟᱵᱚᱱ ᱢᱟ ᱟᱠᱚᱣᱟᱜ ᱚᱱᱩᱥᱟᱨ ᱱᱟᱜ ᱨᱟᱢᱟᱭᱚᱬ ᱨᱮᱱᱟᱜ ᱠᱟᱹᱦᱱᱤ ᱠᱟᱱᱟ, ᱨᱟᱢ ᱞᱚᱠᱷᱚᱱᱟᱜ ᱞᱟᱹᱲᱦᱟᱹᱭ ᱦᱩᱭ ᱞᱮᱱᱟ, ᱞᱚᱝᱠᱟ ᱥᱤᱛᱟᱹᱭ ᱤᱫᱤ ᱞᱮᱫᱮᱭᱟ, ᱚᱱᱟ ᱤᱫᱤ ᱠᱟᱛᱮᱫ ᱟᱫᱚ ᱨᱟᱢᱮ ᱜᱚᱡ ᱟᱠᱟᱫᱮᱭᱟᱭ ᱨᱟᱵᱚᱱ, ᱟᱨ ᱛᱮᱦᱮᱧ ᱫᱩᱨᱜᱟᱹᱭ ᱜᱚᱡ ᱟᱠᱟᱫᱮᱭᱟ ᱟᱠᱚᱣᱟᱜ ᱚᱱᱩᱥᱟᱨ, ᱟᱠᱚᱣᱟᱜ ᱠᱷᱮᱞ ᱚᱱᱩᱥᱟᱨ ᱱᱟᱜ ᱫᱟᱸᱥᱟᱭ ᱵᱚᱸᱜᱟ ᱢᱟᱭᱥᱟᱥᱩᱨ᱾ ᱮᱱᱠᱷᱟᱱ ᱢᱟᱭᱥᱟᱥᱩᱨ ᱫᱚ ᱚᱠᱟ ᱨᱮᱠᱚ ᱜᱟᱭᱮᱵ ᱠᱟᱫᱮᱭᱟ ᱟᱨ ᱚᱸᱰᱮ ᱨᱟᱵᱚᱱ ᱠᱚ ᱡᱟᱞᱟᱣᱮᱭᱟ ᱫᱚᱥᱟᱨ ᱫᱤᱱ ᱫᱚ ᱱᱟᱜ, 10 ᱫᱤᱱ ᱨᱮ? ᱛᱚ ᱱᱚᱣᱟ ᱜᱮ ᱱᱟᱜ ᱟᱹᱰᱤ ᱵᱤᱪᱤᱛᱨᱚ ᱱᱩᱠᱩᱣᱟᱜ, ᱪᱷᱟᱹᱛᱤᱠᱟᱜ᱾ ᱟᱨ ᱟᱵᱚᱣᱟᱜ ᱫᱚ ᱵᱟᱲᱟᱭᱟᱵᱚ ᱡᱮ ᱫᱟᱸᱥᱟᱭ ᱵᱚᱸᱜᱟ ᱫᱟᱸᱥᱟᱭ ᱮᱱᱮᱡ ᱨᱮ, ᱮᱱᱮᱡ ᱥᱮᱨᱮᱧ ᱨᱮ ᱱᱟᱦᱟᱜ ᱢᱮᱱᱟᱜᱼᱟ ᱡᱮ ᱫᱮᱵᱤ ᱫᱩᱨᱜᱟᱹ ᱟᱭᱱᱚᱢ ᱠᱟᱡᱚᱞ, ᱱᱩᱠᱤᱱᱟᱜ ᱠᱟᱹᱦᱱᱤ, ᱱᱩᱠᱩᱱᱟᱜ ᱥᱮᱨᱮᱧ ᱥᱮᱨᱮᱧ ᱛᱮᱠᱚ ᱨᱚᱲᱟ ᱡᱮ ᱟᱭᱱᱚᱢ ᱠᱟᱡᱚᱞ, ᱫᱮᱵᱤ ᱫᱩᱨᱜᱟᱹ, ᱱᱩᱠᱤᱱᱟᱜ ᱠᱚ ᱵᱟᱠᱷᱮᱬᱟ᱾ ᱟᱫᱚ ᱱᱚᱜᱼᱚ ᱱᱟ ᱠᱚᱱᱯᱷᱤᱭᱩᱡᱤᱝ ᱫᱩᱨ ᱞᱟᱹᱜᱤᱫ ᱜᱮ ᱱᱟᱦᱟᱜ ᱟᱹᱰᱤᱜᱟᱱ, ᱟᱹᱰᱤ ᱦᱟᱯᱲᱟᱢ ᱠᱚ ᱟᱹᱰᱤᱜᱟᱱ ᱠᱩᱞᱤ ᱦᱩᱭ ᱟᱠᱟᱱᱟ, ᱟᱯᱱᱟᱨ ᱛᱮᱦᱚᱸ ᱟᱹᱰᱤᱜᱟᱱ ᱪᱤᱱᱛᱟᱹ ᱵᱷᱟᱵᱽᱱᱟ ᱠᱟᱛᱮᱫ ᱯᱟᱸᱡᱟ ᱠᱮᱜᱼᱟ, ᱡᱟᱦᱟᱸ ᱠᱚ ᱢᱮᱱᱟ ᱨᱤᱥᱟᱨᱪ, ᱚᱱᱠᱟ ᱜᱮ ᱱᱟᱦᱟᱜ ᱢᱚᱴᱟᱢᱩᱴᱤ 8-10 ᱥᱟᱞ ᱯᱟᱸᱡᱟ ᱦᱩᱭ ᱟᱠᱟᱱᱟ᱾ ᱚᱱᱟ ᱯᱟᱸᱡᱟ ᱨᱮ ᱡᱟᱦᱟᱸ ᱧᱟᱢ ᱟᱠᱟᱱᱟ, ᱚᱱᱟ ᱜᱮ ᱱᱟᱦᱟᱜ ᱞᱤᱧ ᱞᱟᱹᱭ ᱥᱚᱫᱚᱨᱮᱜᱼᱟ᱾ ᱫᱮᱵᱤ ᱫᱩᱨᱜᱟᱹ ᱫᱚ ᱱᱟᱦᱟᱜ ᱡᱟᱦᱟᱸ ᱟᱭᱱᱚᱢ ᱠᱟᱡᱚᱞ ᱫᱮᱵᱤ ᱫᱩᱨᱜᱟᱹ ᱟᱨ ᱫᱟᱸᱥᱟᱭ ᱵᱚᱸᱜᱟ, ᱥᱟᱹᱨᱤ ᱠᱟᱛᱷᱟ ᱜᱮ ᱱᱚᱣᱟ ᱥᱟᱱᱛᱟᱲᱟᱜ ᱠᱟᱱᱟ᱾ ᱟᱨ ᱱᱩᱠᱤᱱ ᱵᱚᱸᱜᱟ ᱦᱚᱸ ᱥᱟᱱᱛᱟᱲ ᱵᱚᱸᱜᱟ ᱠᱟᱱᱟ ᱠᱤᱱ᱾ ᱟᱫᱚ ᱚᱠᱟ ᱞᱮᱠᱟ ᱯᱨᱚᱢᱟᱬᱚᱜ ᱠᱟᱱᱟ? ᱱᱩᱠᱤᱱ ᱫᱚ ᱟᱵᱚ ᱥᱟᱱᱛᱟᱲ ᱨᱮᱫᱚ ᱱᱟᱦᱟᱜ ᱟᱭᱱᱚᱢ ᱠᱟᱡᱚᱞ ᱫᱚ ᱱᱟᱦᱟᱜ ᱠᱩᱲᱤ ᱠᱚᱣᱟᱜ ᱧᱩᱛᱩᱢ ᱠᱟᱱᱟ, ᱠᱩᱲᱤ ᱵᱚᱸᱜᱟ ᱠᱟᱱᱟ ᱠᱤᱱ᱾ ᱟᱨ ᱫᱮᱵᱤ ᱫᱩᱨᱜᱟᱹ ᱫᱚ ᱱᱟᱦᱟᱜ ᱠᱚᱲᱟ ᱠᱚᱵᱚ ᱧᱩᱛᱩᱢ ᱠᱚᱣᱟ, ᱩᱱᱠᱤᱱ ᱫᱚ ᱱᱟᱦᱟᱜ ᱠᱚᱲᱟ ᱵᱚᱸᱜᱟ᱾ ᱱᱤᱛᱚᱜ ᱦᱚᱸ ᱥᱟᱱᱛᱟᱲ ᱥᱚᱢᱟᱡᱽ ᱨᱮ ᱫᱮᱵᱤ ᱦᱚᱸ ᱠᱚᱲᱟ ᱠᱚ ᱧᱩᱛᱩᱢ ᱠᱚᱣᱟ ᱟᱨ ᱫᱩᱨᱜᱟᱹ ᱦᱚᱸ ᱠᱚᱲᱟ ᱠᱚ ᱧᱩᱛᱩᱢ ᱠᱚᱣᱟ᱾ ᱟᱨ ᱟᱭᱱᱚᱢ ᱟᱨ ᱠᱟᱡᱚᱞ ᱫᱚ ᱱᱟᱦᱟᱜ ᱠᱩᱲᱤ ᱠᱚ ᱧᱩᱛᱩᱢ᱾ ᱯᱟᱸᱡᱟᱭ ᱢᱟᱵᱚᱱ ᱱᱟᱦᱟᱜ᱾ ᱟᱨ ᱪᱷᱟᱹᱛᱤᱠᱟᱜ ᱨᱮ ᱫᱮᱵᱤ ᱦᱚᱸ ᱠᱩᱲᱤ ᱠᱚ ᱧᱩᱛᱩᱢᱮᱭᱟ ᱟᱨ ᱫᱩᱨᱜᱟᱹ ᱦᱚᱸ ᱠᱩᱲᱤ ᱠᱚ ᱧᱩᱛᱩᱢᱮᱭᱟ᱾ ᱪᱮᱫᱟᱜ? ᱪᱮᱫᱟᱜ ᱠᱤ ᱱᱩᱠᱤᱱᱟᱜ ᱡᱟᱦᱟᱸ ᱟᱵᱚ ᱵᱚ ᱧᱩᱛᱩᱢ ᱟᱠᱟᱫ ᱱᱚᱣᱟ ᱦᱚᱸ ᱱᱟᱜ ᱦᱩᱫᱩᱲ ᱫᱩᱨᱜᱟᱹ, ᱟᱨ ᱟᱠᱚ ᱠᱚ ᱧᱩᱛᱩᱢ ᱟᱠᱟᱫᱼᱟ ᱫᱩᱨᱜᱟᱹ ᱢᱚᱦᱤᱥᱟᱥᱩᱨ ᱵᱚᱫᱷ, ᱟᱨ ᱟᱵᱚ ᱛᱮᱫᱚ ᱱᱟᱜ ᱦᱩᱫᱩᱲ ᱫᱩᱨᱜᱟᱹ᱾ ᱦᱩᱫᱩᱲ ᱫᱩᱨᱜᱟᱹ ᱡᱟᱦᱟᱸ ᱠᱟᱹᱦᱱᱤ ᱟᱸᱡᱚᱢᱚᱜ ᱠᱟᱱᱟ, ᱟᱹᱰᱤ ᱦᱚᱲ ᱠᱚ ᱨᱚᱲ ᱟᱠᱟᱫᱼᱟ ᱡᱮ ᱦᱩᱫᱩᱲ ᱫᱩᱨᱜᱟᱹ ᱫᱚ ᱢᱤᱫᱴᱤᱡ ᱟᱹᱰᱤ ᱢᱟᱨᱟᱝ ᱨᱟᱡᱟᱭ ᱛᱟᱦᱮᱸ ᱞᱮᱱᱟ, ᱭᱟ ᱟᱹᱰᱤ ᱢᱟᱨᱟᱝ ᱡᱚᱢᱤᱫᱟᱨ ᱛᱟᱦᱮᱸ ᱞᱮᱱᱟᱭ, ᱱᱚᱣᱟ ᱠᱚ ᱢᱮᱱᱟ᱾ ᱚᱱᱠᱟ ᱫᱚ ᱵᱟᱝ ᱠᱟᱱᱟ᱾ ᱦᱩᱫᱩᱲ ᱫᱩᱨᱜᱟᱹ ᱫᱚ ᱵᱟᱨ ᱦᱚᱲᱟᱜ ᱠᱟᱹᱦᱱᱤ ᱠᱟᱱᱟ᱾ ᱢᱤᱫᱴᱤᱡ ᱦᱩᱫᱩᱲ, ᱩᱱᱤ ᱫᱚ ᱠᱤᱥᱟᱹᱬ ᱛᱟᱦᱮᱸ ᱞᱮᱱᱟᱭ, ᱯᱟᱨᱜᱟᱱᱟ ᱞᱮᱠᱟᱱᱤᱡ ᱛᱟᱦᱮᱱᱟᱭ, ᱢᱟᱦᱮᱥ ᱢᱩᱨᱢᱩ ᱡᱟᱦᱟᱸᱭ᱾ ᱟᱵᱚ ᱫᱚ ᱠᱤᱥᱟᱹᱬ ᱫᱚ ᱚᱠᱚᱭ ᱵᱚ ᱢᱮᱛᱟ ᱠᱚᱣᱟ? ᱨᱟᱡᱟ ᱞᱮᱠᱟ ᱴᱷᱟᱴ ᱵᱟᱴ, ᱠᱷᱮᱛ ᱵᱟᱹᱫᱽ ᱨᱮ ᱩᱱᱠᱩᱣᱟᱜ ᱢᱟᱲᱟᱝ ᱵᱚ ᱠᱟᱹᱢᱤᱭᱟ, ᱛᱟᱨᱯᱚᱨᱮ ᱟᱵᱚᱣᱟᱜ᱾ ᱯᱟᱨᱜᱟᱱᱟ ᱠᱚᱣᱟᱜ ᱦᱚᱸ ᱢᱟᱲᱟᱝ ᱩᱱᱠᱩᱣᱟᱜ ᱵᱚ ᱠᱟᱹᱢᱤᱭᱟ, ᱛᱟᱨᱯᱚᱨᱮ ᱟᱵᱚᱣᱟᱜ᱾ ᱮᱱᱠᱷᱟᱱ ᱚᱱᱠᱟ ᱜᱮ ᱡᱟᱦᱟᱸ ᱦᱩᱫᱩᱲ ᱨᱟᱡᱟ ᱠᱚ ᱢᱮᱱᱟ, ᱦᱩᱫᱩᱲ ᱡᱟᱦᱟᱸ ᱢᱟᱦᱮᱥ ᱢᱩᱨᱢᱩ, ᱩᱱᱤ ᱫᱚ ᱱᱟᱦᱟᱜ ᱥᱟᱱᱛᱟᱲ ᱜᱮ ᱛᱟᱦᱮᱸ ᱞᱮᱱᱟ᱾ ᱟᱨ ᱢᱩᱨᱢᱩ ᱦᱚᱲ ᱛᱟᱦᱮᱸ ᱞᱮᱱᱟᱭ, ᱵᱚᱸᱜᱟ ᱫᱟᱲᱮ ᱛᱟᱦᱮᱸ ᱞᱮᱱᱟ᱾ ᱱᱚᱰᱮ ᱡᱟᱦᱟᱸ ᱵᱚᱸᱜᱟ ᱫᱤᱥᱚᱢ, ᱵᱚᱸᱜᱟ ᱫᱤᱥᱚᱢ ᱫᱚ ᱚᱠᱟ ᱞᱮᱠᱟ? ᱡᱚᱠᱷᱚᱱ ᱡᱷᱟᱲᱠᱷᱚᱸᱰ, ᱵᱤᱦᱟᱨ, ᱵᱟᱝᱜᱟᱞ, ᱩᱲᱤᱥᱥᱟ ᱢᱤᱫᱴᱤᱡ ᱜᱮ ᱛᱟᱦᱮᱸ ᱞᱮᱱᱟ, ᱩᱱ ᱥᱚᱢᱚᱭᱟᱜ ᱧᱩᱛᱩᱢ ᱫᱚ ᱵᱚᱸᱜᱟ ᱫᱤᱥᱚᱢ᱾ ᱵᱚᱸᱜᱟ ᱫᱤᱥᱚᱢ ᱤᱫᱤ ᱠᱟᱛᱮ ᱥᱴᱮᱴ ᱵᱚᱫᱚᱞ ᱮᱱᱟ ᱪᱷᱟᱹᱛᱤᱠ ᱚᱱᱩᱥᱟᱨ᱾ ᱵᱟᱝᱜᱟᱞᱤ ᱠᱚ ᱦᱮᱡ ᱮᱱᱟ, ᱵᱟᱝᱜᱟᱞ ᱠᱟᱜ ᱱᱟ ᱠᱚ, ᱩᱲᱤᱭᱟ ᱯᱟᱥᱴᱟ ᱩᱲᱤᱥᱥᱟ ᱠᱟᱜ ᱱᱟ ᱠᱚ, ᱟᱨ ᱡᱷᱟᱲᱠᱷᱚᱸᱰ ᱛᱟᱭᱚᱢ ᱛᱮᱵᱚᱱ ᱧᱟᱢᱚᱜᱼᱟ, ᱵᱤᱦᱟᱨ ᱯᱟᱥᱴᱟ, ᱵᱤᱦᱟᱨᱤ ᱯᱟᱥᱴᱟ ᱵᱤᱦᱟᱨ ᱠᱟᱜ ᱱᱟ ᱠᱚ᱾ ᱡᱷᱟᱲᱠᱷᱚᱸᱰ ᱫᱚ ᱟᱹᱰᱤ ᱛᱟᱭᱚᱢ ᱛᱮ ᱨᱮᱡ ᱦᱟᱛᱟᱣ ᱟᱠᱟᱫᱼᱟ ᱵᱚ᱾ ᱟᱫᱚ ᱱᱚᱣᱟ ᱠᱚ ᱡᱚᱛᱚ ᱡᱚᱠᱷᱚᱱ ᱢᱤᱫᱴᱷᱮᱡ ᱛᱟᱦᱮᱸ ᱞᱮᱱᱟ, ᱩᱱ ᱡᱚᱠᱷᱚᱱ ᱫᱚ ᱵᱚᱸᱜᱟ ᱫᱤᱥᱚᱢ᱾ ᱟᱫᱚ ᱚᱱᱟ ᱫᱤᱥᱚᱢ ᱨᱮᱜᱮ ᱱᱟᱦᱟᱜ ᱟᱨᱡᱚ ᱠᱚᱠᱚ ᱵᱚᱞᱚ ᱟᱠᱟᱱᱟ᱾ ᱚᱱᱟ ᱵᱚᱞᱚ ᱨᱮᱜᱮ ᱱᱟᱦᱟᱜ ᱟᱨᱡᱚ ᱠᱚᱣᱟᱜ ᱥᱟᱞᱟᱜ ᱞᱟᱹᱲᱦᱟᱹᱭ ᱛᱟᱦᱮᱸ ᱞᱮᱱᱟ᱾ ᱱᱩᱭ ᱡᱟᱦᱟᱸᱭ ᱢᱚᱦᱮᱥ ᱢᱩᱨᱢᱩ, ᱱᱩᱠᱤᱱ ᱡᱚᱵ ᱛᱚᱠ ᱠᱤᱱ ᱛᱟᱦᱮᱸ ᱞᱮᱱᱟ, ᱪᱤᱞᱤ ᱦᱚᱸ ᱵᱟᱠᱚ ᱵᱚᱞᱚ ᱫᱟᱲᱮᱭᱟᱜ ᱠᱟᱱ ᱛᱟᱦᱮᱸ ᱠᱟᱱᱟ᱾ ᱡᱟᱦᱟᱱᱟᱜ ᱦᱩᱫᱩᱲ ᱨᱟᱡᱟ, ᱨᱟᱡᱟ ᱠᱚ ᱢᱮᱱ ᱟᱠᱟᱫ, ᱨᱟᱡᱟ ᱥᱮᱫ ᱪᱟᱞᱟᱜ ᱠᱟᱱᱟ᱾ ᱡᱟᱦᱟᱸ ᱢᱚᱦᱮᱥ ᱢᱩᱨᱢᱩ, ᱡᱟᱦᱟᱸ ᱪᱷᱟᱹᱛᱤᱠ ᱛᱮᱭᱟᱜ ᱧᱩᱛᱩᱢ ᱱᱟᱜ ᱟᱵᱚ ᱜᱮ ᱵᱟᱝ ᱵᱟᱲᱟᱭ ᱤᱫᱤ ᱠᱟᱛᱮ ᱨᱟᱡᱟ ᱞᱮᱠᱟ ᱥᱟᱥᱚᱱ ᱵᱟᱥᱚᱱ ᱵᱚ ᱟᱸᱡᱚᱢ ᱟᱠᱟᱫ ᱛᱮ ᱦᱩᱫᱩᱲ ᱨᱟᱡᱟ ᱵᱚ ᱢᱮᱱᱟ᱾ ᱟᱫᱚ ᱩᱱᱤ ᱫᱚ ᱱᱟᱜ ᱢᱚᱦᱮᱥ ᱢᱩᱨᱢᱩ ᱠᱟᱱᱟ᱾ ᱟᱫᱚ ᱱᱩᱠᱤᱱ ᱢᱟᱱᱮ ᱪᱤᱠᱟᱛᱮ ᱱᱩᱠᱤᱱᱟᱜ ᱵᱤᱫᱽᱫᱟᱹ, ᱱᱩᱠᱤᱱᱟᱜ ᱢᱟᱱᱛᱟᱨ ᱮᱢᱟᱱ ᱵᱟᱲᱟᱭ ᱞᱟᱹᱜᱤᱫ ᱛᱮ ᱱᱩᱠᱤᱱ ᱵᱚ ᱦᱟᱨᱟᱣ ᱠᱤᱱᱟ, ᱱᱩᱠᱤᱱ ᱵᱚ ᱜᱚᱡ ᱠᱤᱱᱟ, ᱛᱚᱵᱮ ᱛᱚ ᱱᱚᱰᱮ ᱵᱚᱞᱚᱜ ᱟᱵᱚ᱾ ᱡᱟᱦᱟᱸ ᱞᱮᱠᱟ ᱱᱩᱠᱩ ᱢᱩᱥᱞᱟᱹ ᱠᱚ ᱵᱚᱞᱚ ᱟᱠᱟᱱᱟ, ᱚᱱᱠᱟᱜᱮ ᱚᱱᱟ ᱢᱟᱲᱟᱝ ᱟᱨᱡᱚ, ᱟᱨ ᱟᱨᱡᱚ ᱯᱚᱨᱮ ᱢᱩᱥᱞᱟᱹ, ᱢᱩᱥᱞᱟᱹ ᱯᱚᱨᱮ ᱱᱟᱜ ᱟᱝᱨᱮᱡᱽ᱾ ᱮᱱᱠᱷᱟᱱ ᱡᱮᱛᱮ ᱜᱮ ᱱᱟᱜ ᱵᱚᱸᱜᱟ ᱫᱤᱥᱚᱢ ᱥᱮᱫ ᱛᱮᱠᱚ ᱵᱚᱞᱚ ᱟᱠᱟᱱᱟ᱾ ᱱᱤᱛᱚᱜ ᱫᱚᱵᱚ ᱢᱮᱱᱟ ᱱᱟᱜ ᱵᱟᱝᱜᱟᱞ ᱥᱮᱱ ᱛᱮᱠᱚ ᱵᱚᱞᱚ ᱟᱠᱟᱱᱟ᱾ ᱮᱱᱠᱷᱟᱱ ᱱᱚᱰᱮ ᱡᱟᱦᱟᱸ ᱨᱟᱡᱽ ᱵᱟᱡᱽ ᱴᱷᱟᱴ ᱛᱟᱦᱮᱸ ᱞᱮᱱᱟ ᱟᱵᱚᱣᱟᱜ ᱢᱚᱦᱮᱥ ᱢᱩᱨᱢᱩᱣᱟᱜ, ᱟᱫᱚ ᱩᱱᱤ ᱵᱟᱠᱷᱨᱟ ᱢᱤᱫᱴᱤᱡ ᱨᱟᱠᱷᱮᱞ ᱠᱚ ᱮᱢ ᱠᱮᱫᱮᱭᱟ᱾ ᱢᱮᱱᱟ ᱠᱚ, ᱚᱠᱚᱭ ᱠᱩᱲᱤ ᱜᱤᱫᱽᱨᱟᱹ ᱵᱚ ᱮᱢᱮᱭᱟ, ᱩᱱᱤᱭᱟᱜ ᱡᱮᱛᱮ ᱢᱟᱱᱛᱟᱨ ᱵᱚ ᱵᱟᱲᱟᱭᱟ ᱟᱨ ᱩᱱᱤ ᱜᱚᱡᱮᱭᱟ ᱵᱚ᱾ ᱟᱫᱚ ᱚᱱᱟ ᱤᱫᱤ ᱠᱟᱛᱮ ᱚᱠᱚᱭ ᱦᱚᱸ ᱠᱩᱲᱤ ᱜᱤᱫᱽᱨᱟᱹ ᱢᱟ ᱵᱟᱠᱚ ᱥᱟᱦᱟᱥ ᱞᱟᱜᱼᱟ, ᱟᱨ ᱠᱩᱲᱤ ᱜᱤᱫᱽᱨᱟᱹ ᱠᱚᱦᱚᱸ ᱵᱟᱝᱟᱜ ᱠᱟᱱᱟ ᱠᱚ᱾ ᱞᱮᱠᱤᱱ ᱵᱮᱥᱭᱟᱞᱚᱭ ᱠᱷᱚᱱᱟᱜ ᱩᱱᱤ ᱠᱩᱲᱤ ᱠᱚ ᱟᱹᱜᱩ ᱠᱮᱫᱮᱭᱟ, ᱩᱱᱤᱭᱟᱜ ᱫᱚ ᱞᱟᱡᱟᱣ ᱵᱚᱛᱚᱨ ᱪᱟᱵᱟ ᱟᱠᱟᱱᱟ᱾ ᱪᱮᱫ ᱩᱱᱤ ᱫᱤᱱ ᱜᱮ ᱦᱟᱹᱱᱤ ᱱᱩᱭ ᱥᱟᱞᱟᱜ ᱜᱤᱛᱤᱡᱟᱭ, ᱠᱷᱟᱱ ᱩᱱᱤ ᱢᱟ ᱚᱱᱟ ᱵᱚᱛᱚᱨ ᱪᱟᱵᱟ ᱟᱠᱟᱱᱟ᱾ ᱟᱨ ᱚᱱᱠᱟᱱ ᱠᱩᱲᱤ ᱡᱟᱦᱟᱸ ᱫᱩᱨᱜᱟᱹ ᱛᱟᱦᱮᱸ ᱞᱮᱱᱟᱭ, ᱩᱱᱤ ᱠᱚ ᱮᱢ ᱠᱮᱫᱮᱭᱟ, ᱩᱱᱤ ᱨᱟᱠᱷᱮᱞ ᱵᱮᱱᱟᱣ ᱠᱮᱫᱮᱭᱟᱭ᱾ ᱟᱨ ᱩᱱᱤ ᱚᱱᱮ 9 ᱫᱤᱱ 9 ᱧᱤᱫᱟᱹ ᱜᱚᱴᱟ ᱦᱟᱸᱰᱮ ᱱᱚᱰᱮ ᱡᱟᱹᱯᱤᱫ ᱜᱤᱛᱤᱡ ᱮᱢᱟᱱ ᱠᱟᱛᱮ ᱞᱟᱥᱴ ᱨᱮ ᱵᱷᱚᱥᱟ ᱠᱮᱫᱮᱭᱟᱭ᱾ ᱟᱫᱚ ᱵᱷᱚᱥᱟ ᱠᱮᱫᱮᱭᱟᱭ, ᱟᱨ ᱵᱷᱚᱥᱟ ᱞᱟᱥᱴ ᱮ ᱜᱚᱡ ᱮᱱᱟᱭ 9 ᱫᱤᱱ ᱨᱮ, ᱵᱷᱚᱥᱟ ᱠᱮᱫᱮᱭᱟᱭ, ᱜᱚᱡ ᱮᱱᱟᱭ᱾ ᱟᱫᱚ ᱱᱩᱭ ᱦᱚᱸ ᱞᱤᱢᱵᱩᱫ ᱜᱚᱡ ᱠᱮᱫᱮᱭᱟᱭ, ᱥᱟᱞᱟᱢ ᱵᱷᱚᱥᱟ ᱠᱤᱫᱤᱧᱟ᱾ ᱟᱫᱚ ᱚᱱᱟ ᱵᱚᱸᱜᱟ ᱫᱟᱲᱮ ᱡᱟᱦᱟᱸ ᱪᱷᱟᱱ, ᱟᱵᱚᱣᱟᱜ ᱫᱚ ᱱᱟᱦᱟᱜ ᱡᱟᱦᱟᱸ ᱡᱩᱫᱤ ᱵᱟᱡᱟᱜᱼᱟᱭ ᱭᱟ ᱡᱟᱸᱜᱟ ᱠᱚ ᱮᱢᱟᱱ ᱠᱚ ᱡᱩᱫᱤ ᱢᱟᱭᱟᱝ ᱚᱰᱚᱠᱚᱜᱼᱟ ᱭᱟ ᱢᱤᱫᱴᱤᱡ ᱡᱟᱦᱟᱸ ᱤᱭᱟᱹ ᱛᱟᱦᱮᱱᱟ, ᱢᱟᱱᱮ ᱦᱚᱲᱢᱚ ᱨᱮ ᱢᱤᱫᱴᱤᱡ ᱪᱳᱴ ᱛᱟᱦᱮᱱᱟ, ᱢᱤᱫᱴᱤᱡ ᱜᱷᱟᱣ ᱛᱟᱦᱮᱱᱟ, ᱮᱱᱠᱷᱟᱱ ᱩᱱᱤ ᱫᱚ ᱵᱚᱸᱜᱟ ᱵᱟᱲᱟ ᱠᱚᱨᱮ ᱵᱟᱠᱚ ᱞᱟᱜᱟᱜᱼᱟ᱾ ᱟᱨ ᱵᱚᱸᱜᱟ ᱠᱚᱦᱚᱸ ᱡᱟᱦᱟᱸᱭ ᱜᱮ ᱱᱟᱦᱟᱜ ᱟᱵᱚ ᱡᱩᱫᱤ ᱨᱟᱜ ᱨᱟᱜ ᱛᱮ ᱡᱟᱦᱮᱨ ᱵᱚ ᱫᱟᱹᱲ ᱵᱚᱞᱚᱜᱼᱟ ᱟᱨ ᱡᱩᱫᱤ ᱴᱩᱴᱤ ᱟᱠᱟᱫ ᱢᱮᱭᱟ ᱠᱚ ᱭᱟ ᱯᱩᱨᱟᱹ ᱯᱷᱨᱮᱥ ᱜᱮ ᱢᱮᱱᱟᱢᱟ, ᱮᱱᱠᱷᱟᱱ ᱵᱚᱸᱜᱟ ᱱᱟᱦᱟᱜ ᱪᱷᱟᱱ ᱢᱮᱭᱟ, ᱚᱸᱰᱮ ᱱᱟᱦᱟᱜ ᱵᱚᱸᱜᱟ ᱥᱟᱯᱳᱨᱴ ᱢᱮᱭᱟ, ᱵᱟᱠᱚ ᱧᱮᱧᱟᱢ ᱢᱮᱭᱟ᱾ ᱞᱮᱠᱤᱱ ᱱᱩᱭ ᱢᱟ ᱡᱚᱠᱷᱚᱱ ᱵᱷᱚᱥᱟ ᱠᱮᱫᱮᱭᱟ ᱠᱚ, ᱮᱱᱠᱷᱟᱱ ᱱᱩᱭᱟᱜ ᱢᱟ ᱮᱠᱫᱚᱢ ᱚᱱᱟ ᱪᱷᱟᱱ ᱨᱮᱱᱟᱜ ᱤᱭᱟᱹ ᱢᱟ ᱵᱟᱭ ᱠᱟᱹᱢᱤᱭᱮᱫᱼᱟ, ᱢᱟᱱᱛᱟᱨ ᱢᱟ ᱵᱟᱭ ᱠᱟᱹᱢᱤᱭᱮᱫᱼᱟ᱾ ᱟᱫᱚ ᱚᱱᱠᱟ ᱛᱮᱜᱮ ᱞᱤᱸᱵᱩᱫ ᱠᱮᱫᱮᱭᱟᱭ, ᱱᱩᱭᱟᱜ ᱦᱚᱸ ᱢᱟᱭᱟᱝ ᱚᱰᱚᱠ ᱮᱱᱟ, ᱟᱫᱚ ᱜᱚᱯᱚᱡ ᱮᱱᱟ ᱠᱤᱱ᱾ ᱟᱫᱚ ᱜᱚᱯᱚᱡ ᱮᱱ ᱠᱷᱟᱱ ᱚᱱᱟ ᱯᱚᱨᱮ ᱜᱮ ᱱᱟᱜ ᱟᱨᱡᱚ ᱠᱚᱠᱚ ᱵᱚᱞᱚᱭᱮᱱᱟ ᱱᱚᱛᱮ᱾ ᱱᱚᱣᱟ ᱫᱚ ᱱᱟᱜ ᱫᱮᱵᱤ ᱫᱩᱨᱜᱟᱹ ᱠᱟᱹᱦᱱᱤ ᱫᱚ ᱵᱟᱝ ᱠᱟᱱᱟ, ᱱᱚᱣᱟ ᱫᱚ ᱱᱟᱜ ᱱᱩᱠᱩᱣᱟᱜ ᱠᱟᱱᱟ, ᱦᱩᱫᱩᱲ ᱫᱩᱨᱜᱟᱹ ᱠᱟᱹᱦᱱᱤ ᱠᱟᱱᱟ᱾ ᱱᱚᱣᱟ ᱡᱟᱦᱟᱸ ᱫᱩᱨᱜᱟᱹ ᱢᱟᱭᱥᱟᱥᱩᱨ, ᱱᱚᱣᱟ ᱠᱟᱱᱟ ᱱᱟᱜ᱾ ᱟᱫᱚ ᱡᱚᱠᱷᱚᱱ ᱜᱚᱡ ᱠᱮᱫᱮᱭᱟ ᱠᱚ, ᱟᱨᱡᱚ ᱠᱚ ᱵᱚᱞᱚᱭᱮᱱᱟ ᱟᱵᱚᱣᱟᱜ ᱱᱚᱣᱟ ᱫᱤᱥᱚᱢ᱾ ᱩᱱᱠᱩ ᱫᱚᱠᱚ ᱢᱮᱱ ᱠᱮᱜᱼᱟ ᱡᱮ ᱟᱹᱰᱤ ᱵᱮᱥ ᱠᱟᱹᱢᱤ ᱟᱠᱟᱫ ᱱᱩᱭ ᱫᱩᱨᱜᱟᱹ ᱫᱚ ᱱᱟᱜ, ᱱᱩᱭ ᱫᱩᱨᱜᱟᱹ ᱫᱮᱵᱤ ᱫᱚ ᱱᱟᱜ᱾ ᱚᱱᱟ ᱫᱤᱭᱮ ᱛᱮ ᱱᱩᱭ ᱫᱚᱵᱚ ᱥᱮᱵᱟ ᱫᱮᱵᱟ, ᱱᱩᱭ ᱫᱚ ᱵᱚᱸᱜᱟ ᱞᱮᱠᱟ ᱵᱚ ᱢᱟᱱᱟᱣᱮ᱾ ᱮᱱᱠᱷᱟᱱ ᱱᱩᱠᱩ ᱫᱚ ᱱᱟᱜ ᱪᱷᱟᱹᱛᱤᱠ ᱠᱚ ᱵᱚᱸᱜᱟ ᱞᱮᱠᱟ ᱠᱟᱹᱢᱤ ᱟᱠᱟᱫ ᱟᱠᱚ ᱞᱟᱹᱜᱤᱫ ᱛᱮ ᱩᱱᱠᱩ ᱠᱚ ᱢᱟᱱᱟᱣᱮ ᱠᱟᱱᱟ᱾ ᱮᱱᱠᱷᱟᱱ ᱟᱵᱚ ᱵᱟᱝ ᱵᱟᱲᱟᱭ ᱤᱫᱤ ᱠᱟᱛᱮ ᱛᱮᱦᱮᱧ ᱟᱵᱚ ᱫᱩᱨᱜᱟᱹ ᱯᱩᱡᱟᱹ ᱵᱚ ᱪᱟᱞᱟᱜ ᱠᱟᱱᱟ, ᱫᱩᱨᱜᱟᱹ ᱵᱚ ᱢᱟᱱᱟᱣ ᱠᱟᱱᱟ, ᱵᱟᱝ ᱢᱟᱱᱟᱣ ᱫᱚᱨᱠᱟᱨ᱾ ᱛᱮᱦᱮᱧ ᱫᱚ ᱟᱵᱚ ᱫᱚ ᱱᱟᱜ ᱢᱚᱦᱮᱥ ᱢᱩᱨᱢᱩ ᱡᱟᱦᱟᱸᱭ ᱠᱚ ᱢᱮᱱᱟ ᱢᱟᱭᱥᱟᱥᱩᱨ, ᱩᱱᱤᱭᱟᱜ ᱥᱟᱦᱟᱫᱟᱛ ᱫᱤᱵᱚᱥ ᱢᱟᱱᱟᱣ ᱫᱚᱨᱠᱟᱨ᱾ ᱩᱱᱤ ᱡᱩᱫᱤ ᱵᱟᱠᱚ ᱜᱚᱡ ᱫᱟᱲᱮᱭᱟᱭ ᱠᱮᱭᱟ, ᱛᱮᱦᱮᱧ ᱱᱩᱠᱩ ᱟᱨᱡᱚ ᱠᱚ ᱵᱟᱠᱚ ᱵᱚᱞᱚ ᱠᱚᱜᱼᱟ᱾ ᱡᱮ ᱟᱨᱡᱚ ᱠᱚ ᱵᱟᱠᱚ ᱵᱚᱞᱚ ᱠᱚᱜᱼᱟ, ᱮᱱᱠᱷᱟᱱ ᱱᱚᱰᱮ ᱫᱚ ᱱᱩᱠᱩ ᱛᱩᱲᱩᱠ ᱠᱚ, ᱱᱩᱠᱩ ᱦᱚᱸ ᱵᱟᱠᱚ ᱵᱚᱞᱚ ᱠᱚᱜᱼᱟ᱾ ᱛᱩᱲᱩᱠ ᱠᱚᱦᱚᱸ ᱵᱟᱠᱚ ᱵᱚᱞᱚ ᱠᱚᱜᱼᱟ, ᱮᱱᱠᱷᱟᱱ ᱚᱱᱟ ᱯᱚᱨᱮ ᱤᱝᱨᱮᱡᱽ ᱦᱚᱸ ᱵᱟᱭ ᱵᱚᱞᱚ ᱠᱚᱜᱼᱟ᱾ ᱛᱮᱦᱮᱧ ᱮᱦᱚᱵ ᱠᱟᱱᱟ ᱠᱚ ᱢᱤᱫ ᱦᱚᱲ ᱵᱚᱞᱚ, ᱡᱟᱦᱟᱸ ᱚᱲᱟᱜ ᱠᱩᱢᱵᱽᱲᱩᱜᱼᱟ, ᱢᱤᱫ ᱚᱲᱟᱜ ᱠᱩᱢᱵᱽᱲᱩᱜ ᱠᱷᱟᱱ ᱚᱱᱟ ᱚᱲᱟᱜ ᱫᱚ ᱫᱤᱱ ᱛᱟᱭᱱᱚᱢ ᱫᱚ ᱚᱱᱠᱟ ᱠᱚ ᱵᱩᱡᱷᱟᱹᱣᱟ, ᱟᱞᱜᱟ ᱜᱮ, ᱚᱱᱟ ᱫᱚ ᱫᱤᱱ ᱜᱮ ᱵᱚᱞᱚᱜ ᱥᱟᱱᱟ ᱠᱚᱣᱟ᱾ ᱚᱱᱟ ᱫᱤᱭᱮ ᱛᱮ ᱯᱨᱚᱛᱷᱚᱢ ᱩᱱᱠᱩ ᱠᱚ ᱵᱷᱩᱞ ᱠᱮᱜᱼᱟ, ᱟᱨ ᱚᱱᱟ ᱵᱷᱩᱞ ᱨᱮ ᱟᱵᱚᱭᱤᱡ ᱯᱤᱥᱟᱹᱣ ᱮᱱᱟᱭ, ᱟᱵᱚᱭᱤᱡ ᱜᱚᱡ ᱦᱚᱪᱚᱭᱮᱱᱟᱭ᱾ ᱚᱱᱟ ᱫᱤᱭᱮ ᱛᱮ ᱛᱮᱦᱮᱧ ᱟᱵᱚ ᱫᱚ ᱱᱟᱜ ᱫᱩᱨᱜᱟᱹ ᱯᱩᱡᱟᱹ ᱨᱮ ᱥᱟᱦᱟᱫᱟᱛ ᱫᱤᱵᱚᱥ ᱢᱟᱱᱟᱣ ᱫᱚᱨᱠᱟᱨ᱾ ᱟᱫᱚ ᱥᱟᱦᱟᱫᱟᱛ ᱫᱤᱵᱚᱥ ᱵᱟᱝ ᱢᱟᱱᱟᱣ ᱠᱟᱛᱮ ᱛᱮᱦᱮᱧ ᱫᱩᱨᱜᱟᱹ ᱯᱩᱡᱟᱹᱭᱮᱫᱼᱟ ᱵᱚ, ᱟᱨ ᱫᱩᱨᱜᱟᱹ ᱥᱮᱫ ᱵᱚ ᱪᱟᱞᱟᱜ ᱠᱟᱱᱟ, ᱚᱸᱰᱮ ᱫᱚ ᱡᱚᱦᱟᱨ ᱦᱚᱸ ᱵᱟᱝ ᱫᱚᱨᱠᱟᱨ᱾ ᱩᱱᱤ ᱫᱚ ᱟᱵᱚ ᱞᱟᱹᱜᱤᱫ ᱫᱚ ᱢᱤᱫᱴᱤᱡ ᱯᱟᱯᱤ ᱦᱚᱲ ᱛᱟᱦᱮᱸ ᱞᱮᱱᱟᱭ᱾ ᱟᱵᱚᱭᱤᱡ ᱡᱟᱦᱟᱸ ᱵᱤᱨ ᱜᱚᱡ ᱠᱮᱫᱮᱭᱟᱭ, ᱛᱚᱵᱮ ᱜᱟᱱᱤ ᱠᱚ ᱵᱚᱞᱚ ᱟᱠᱟᱱᱟ᱾ ᱱᱚᱰᱮ ᱠᱚ ᱚᱱᱟ ᱥᱟᱣᱟᱞᱮᱜᱼᱟ ᱠᱚ᱾ ᱟᱨᱚ ᱪᱮᱫ ᱞᱮᱠᱟ ᱠᱚ ᱥᱟᱣᱟᱞᱮᱜᱼᱟ? ᱡᱮ ᱢᱮᱱᱮᱫᱼᱟ ᱠᱚ, ᱟᱞᱮ ᱵᱟᱞᱮ ᱯᱟᱹᱛᱭᱟᱹᱜ ᱠᱟᱱᱟ, ᱢᱮᱱᱮᱫ ᱠᱚ ᱢᱚᱦᱮᱥ ᱢᱩᱨᱢᱩ, ᱚᱠᱟᱨᱮ ᱚᱞᱚᱜ ᱠᱟᱱᱟ ᱢᱚᱦᱮᱥ ᱥᱚᱨᱮᱱ, ᱚᱠᱟᱨᱮ ᱚᱞᱚᱜ ᱠᱟᱱᱟ ᱢᱚᱦᱮᱥ ᱢᱩᱨᱢᱩ᱾ ᱟᱫᱚ ᱚᱱᱟ ᱞᱟᱹᱜᱤᱫ ᱞᱤᱧ ᱢᱮᱱᱮᱫᱼᱟ, ᱛᱮᱦᱮᱧ ᱱᱚᱣᱟ ᱫᱷᱟᱹᱨᱛᱤ ᱨᱮ ᱢᱟᱱᱣᱟ ᱡᱟᱦᱟᱸ ᱡᱚᱱᱚᱢ ᱟᱠᱟᱫ ᱟᱵᱚ ᱯᱤᱞᱪᱩ ᱦᱟᱲᱟᱢ ᱯᱤᱞᱪᱩ ᱵᱩᱲᱦᱤ, ᱢᱮᱱ ᱟᱠᱚ ᱱᱚᱣᱟ ᱫᱚ ᱠᱟᱹᱦᱱᱤ ᱠᱟᱱᱟ᱾ ᱩᱱᱠᱩ ᱡᱟᱦᱟᱸ ᱮᱭᱟᱭ ᱠᱚᱲᱟ ᱮᱭᱟᱭ ᱠᱩᱲᱤ, ᱚᱱᱟ ᱵᱷᱤᱛᱟᱹᱨ ᱨᱮᱦᱚᱸ ᱱᱟᱜ ᱢᱩᱨᱢᱩ ᱫᱚ ᱱᱟᱜ ᱯᱤᱞᱪᱩ ᱦᱟᱲᱟᱢ ᱯᱤᱞᱪᱩ ᱵᱩᱲᱦᱤ ᱫᱚ ᱱᱟᱜ ᱜᱤᱫᱟᱹᱨ ᱵᱟᱝ ᱠᱟᱱᱟ ᱠᱚ᱾ ᱩᱱᱤ ᱫᱚ ᱢᱮᱨᱚᱢ ᱢᱩᱨᱩᱢ ᱵᱟᱨᱭᱟ ᱠᱤᱱ ᱛᱟᱦᱮᱸ ᱞᱮᱱᱟ, ᱢᱮᱨᱚᱢ ᱞᱮᱠᱟᱜᱮ ᱵᱚᱭᱦᱟ᱾ ᱟᱫᱚ ᱢᱩᱨᱩᱢ ᱮᱸᱜᱟ ᱨᱮᱱ ᱦᱚᱯᱚᱱ ᱠᱟᱱᱟᱭ ᱢᱩᱨᱢᱩ ᱱᱟᱜ, ᱢᱩᱨᱢᱩ ᱱᱟᱜ᱾ ᱟᱫᱚ ᱢᱤᱨᱩᱢ, ᱢᱟᱱᱮ ᱢᱩᱨᱩᱢ ᱮᱸᱜᱟ ᱨᱮᱱ ᱦᱚᱯᱚᱱ ᱠᱟᱱᱟᱭ᱾ ᱟᱫᱚ ᱵᱟᱵᱟ ᱫᱚ ᱱᱟᱜ ᱚᱠᱚᱭ ᱠᱟᱱᱟ, ᱚᱱᱟ ᱫᱚ ᱱᱟᱜ ᱨᱤᱥᱟᱨᱪ ᱵᱟᱭ ᱧᱟᱢ ᱟᱠᱟᱱᱟ, ᱦᱩᱭ ᱫᱟᱲᱮᱭᱟᱜᱼᱟ ᱵᱚᱸᱜᱟ ᱠᱚᱜᱮ ᱠᱚ ᱛᱟᱦᱮᱸ ᱞᱮᱱᱟ᱾ ᱚᱱᱟ ᱫᱤᱭᱮᱛᱮ ᱢᱩᱨᱢᱩ ᱠᱚᱜᱮ ᱱᱟᱜ ᱵᱚᱸᱜᱟ ᱫᱟᱲᱮ ᱠᱚ ᱧᱟᱢ ᱟᱠᱟᱫᱼᱟ᱾ ᱚᱠᱟ ᱞᱮᱠᱟ? ᱡᱟᱦᱟᱸ ᱞᱮᱠᱟ ᱵᱟᱵᱟ ᱛᱤᱞᱠᱟᱹ ᱢᱟᱹᱡᱷᱤ ᱢᱮᱱᱟᱵᱚ, ᱩᱱᱤ ᱦᱚᱸ ᱢᱩᱨᱢᱩ ᱜᱮ ᱛᱟᱦᱮᱸ ᱞᱮᱱᱟᱭ᱾ ᱛᱮᱦᱮᱧ ᱵᱚᱸᱜᱟ ᱫᱟᱲᱮ ᱧᱟᱢ ᱟᱠᱟᱫᱼᱟᱭ, ᱞᱟᱹᱲᱦᱟᱹᱭ ᱞᱮᱱᱟᱭ ᱤᱝᱨᱮᱡᱽ ᱥᱟᱞᱟᱜ᱾ ᱛᱮᱦᱮᱧ ᱟᱡᱟᱜ ᱛᱤᱨᱭᱳ ᱛᱮ ᱢᱮᱨᱚᱢᱮ ᱢᱟᱜ ᱞᱮᱫᱮᱭᱟᱭ, ᱜᱚᱡ ᱞᱮᱫᱮᱭᱟᱭ, ᱢᱟᱭᱟᱝ ᱪᱷᱮᱨ ᱪᱷᱮᱨ ᱚᱰᱚᱠ ᱞᱮᱱᱟ᱾ ᱚᱱᱟ ᱢᱤᱫᱴᱤᱡ᱾ ᱫᱚᱥᱟᱨ, ᱥᱤᱫᱩ ᱠᱟᱹᱱᱦᱩ, ᱪᱟᱸᱫᱽ ᱵᱷᱟᱭᱨᱚᱵ, ᱯᱷᱩᱞᱳ ᱡᱷᱟᱱᱚ, ᱱᱩᱠᱩ ᱦᱚᱸ ᱢᱩᱨᱢᱩ ᱠᱚ ᱛᱟᱦᱮᱸ ᱞᱮᱱᱟ᱾ ᱚᱱᱟ ᱯᱚᱨ ᱟᱹᱵᱤᱱᱟᱜ ᱱᱩᱠᱩ ᱯᱚᱱᱰᱤᱛ ᱨᱚᱜᱷᱩᱱᱟᱛᱷ ᱢᱩᱨᱢᱩ, ᱱᱩᱭ ᱦᱚᱸ ᱱᱟᱜ ᱡᱟᱦᱟᱱᱟᱜ ᱥᱠᱨᱤᱯᱴ, ᱡᱟᱦᱟᱸ ᱠᱟᱹᱯᱤ ᱵᱩᱨᱩ ᱪᱟᱹᱴᱟᱹᱱᱤ ᱨᱮ ᱢᱮᱱ ᱟᱠᱚ ᱧᱟᱢ ᱟᱠᱟᱫᱼᱟᱭ, ᱱᱩᱭ ᱦᱚᱸ ᱢᱮᱱ ᱟᱠᱟᱫ, "ᱤᱧ ᱫᱚ ᱱᱟᱜ ᱵᱟᱹᱧ ᱵᱮᱱᱟᱣ ᱟᱠᱟᱫᱼᱟ, ᱱᱚᱣᱟ ᱫᱚ ᱱᱟᱜ ᱵᱚᱸᱜᱟ ᱠᱚᱠᱚ ᱮᱢ ᱟᱠᱟᱫᱼᱟ, ᱱᱚᱣᱟᱧ ᱧᱟᱢ ᱟᱠᱟᱫᱼᱟ᱾" ᱡᱚᱠᱷᱚᱱ ᱱᱚᱣᱟ ᱵᱟᱹᱧ ᱯᱟᱲᱦᱟᱣ ᱫᱟᱲᱮᱭᱟᱜ ᱠᱟᱱ ᱛᱟᱦᱮᱸ ᱠᱟᱱᱟ, ᱮᱱᱠᱷᱟᱱ ᱵᱤᱫᱩ ᱪᱟᱸᱫᱟᱱᱟᱜ ᱫᱷᱮᱭᱟᱱ ᱠᱟᱛᱮᱫ ᱯᱟᱸᱡᱟ ᱠᱮᱫ ᱟᱹᱧ, ᱯᱟᱲᱦᱟᱣ ᱠᱮᱫ ᱟᱹᱧ, ᱮᱱᱠᱷᱟᱱ ᱱᱚᱣᱟᱧ ᱧᱟᱢ ᱠᱮᱫᱼᱟ, ᱵᱩᱡᱷᱟᱹᱣ ᱧᱟᱢ ᱠᱮᱫ ᱟᱹᱧ᱾ ᱛᱟᱨᱯᱚᱨᱮ ᱟᱵᱚᱣᱟᱜ ᱦᱟᱯᱲᱟᱢ ᱠᱚᱣᱟᱜ ᱡᱟᱦᱟᱸ ᱥᱚᱝᱥᱠᱨᱤᱛᱤ, ᱡᱟᱦᱟᱸ ᱯᱚᱨᱚᱢᱯᱚᱨᱟ, ᱚᱱᱟ ᱠᱚᱧ ᱚᱞ ᱟᱠᱟᱫᱼᱟ᱾ ᱟᱫᱚ ᱚᱱᱟ ᱯᱚᱨᱮ ᱡᱟᱦᱟᱸ ᱜᱩᱨᱩ ᱜᱚᱢᱠᱮ ᱯᱚᱨᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱜᱮᱭᱟᱱ ᱧᱟᱢ ᱠᱮᱫᱼᱟ᱾ ᱚᱱᱟ ᱵᱟᱫ ᱜᱮᱭᱟᱱᱮ ᱪᱟᱞᱟᱫ ᱠᱤᱱᱟᱭ ᱚᱠᱚᱭ? ᱱᱩᱠᱤᱱ ᱱᱟᱦᱟᱜ ᱥᱟᱢᱩ ᱢᱩᱨᱢᱩ, ᱵᱟᱱᱟᱣ ᱢᱩᱨᱢᱩ᱾ ᱟᱫᱚ ᱱᱚᱣᱟ ᱵᱚᱸᱜᱟ ᱫᱟᱲᱮ, ᱵᱚᱸᱜᱟ ᱠᱚᱣᱟᱜ ᱢᱟᱱᱛᱟᱨ, ᱢᱟᱭᱟ, ᱱᱚᱣᱟ ᱠᱚᱫᱚ ᱱᱟᱜ ᱰᱷᱮᱨ ᱵᱷᱟᱜᱽ ᱨᱮ ᱤᱛᱤᱦᱟᱥ ᱵᱤᱱ ᱯᱟᱸᱡᱟᱭᱟ, ᱮᱱᱠᱷᱟᱱ ᱢᱩᱨᱢᱩ ᱠᱚᱨᱮ ᱜᱮ ᱟᱹᱰᱤ ᱜᱟᱱ ᱢᱮᱱᱟᱜᱼᱟ᱾ ᱛᱮᱦᱮᱧ ᱜᱮᱭᱟᱱ ᱥᱮᱭᱟᱱ ᱛᱮ ᱟᱹᱰᱤ ᱦᱟᱫ ᱛᱟᱠ ᱥᱟᱞᱠᱷᱟᱱ ᱢᱩᱨᱢᱩ ᱞᱮᱠᱟᱱ ᱠᱚᱦᱚᱸ ᱠᱚ ᱯᱟᱸᱡᱟ ᱟᱠᱟᱫᱼᱟ᱾ ᱟᱞᱮ ᱱᱚᱛᱮ ᱛᱟᱦᱮᱸ ᱞᱮᱱᱟᱭ ᱜᱚᱱᱮᱥ ᱢᱩᱨᱢᱩ, ᱚᱱᱠᱟᱱ ᱠᱚ ᱱᱤᱛᱚᱜ ᱦᱚᱸ ᱢᱮᱱᱟᱜ ᱠᱚᱣᱟ, PhD ᱞᱮᱠᱟᱱ ᱠᱚ, ᱚᱨᱡᱩᱱ ᱢᱩᱨᱢᱩ, ᱡᱟᱜᱽᱨᱚᱱ ᱢᱩᱨᱢᱩ᱾ ᱚᱱᱟ ᱵᱟᱫ ᱟᱹᱰᱤ ᱜᱟᱱ ᱢᱟᱪᱮᱫ ᱠᱚ ᱚᱰᱚᱠ ᱮᱱᱟ, ᱞᱮᱠᱤᱱ ᱮᱛᱚᱦᱚᱵ ᱵᱚᱸᱜᱟ ᱠᱚ ᱥᱟᱞᱟᱜ ᱡᱟᱦᱟᱸ ᱟᱱᱟᱱᱤᱭᱟᱹ, ᱡᱟᱦᱟᱸ ᱨᱚᱲ ᱨᱚᱯᱚᱲ ᱜᱟᱞᱢᱟᱨᱟᱣ, ᱱᱚᱣᱟ ᱫᱚ ᱰᱷᱮᱨ ᱵᱷᱟᱜᱽ ᱨᱮ ᱢᱩᱨᱢᱩ ᱠᱚ ᱥᱟᱞᱟᱜ ᱢᱮᱱᱟᱜᱼᱟ, ᱡᱩᱫᱤ ᱤᱛᱤᱦᱟᱥ ᱵᱚ ᱯᱟᱸᱡᱟᱭᱮᱜᱼᱟ᱾ ᱚᱱᱟ ᱫᱤᱭᱮᱛᱮ ᱱᱚᱰᱮ ᱡᱟᱦᱟᱸ ᱯᱷᱨᱤᱠᱥᱚᱱ ᱯᱟᱭᱫᱟᱜ ᱠᱟᱱᱟ ᱡᱮ ᱢᱚᱦᱮᱥ ᱢᱩᱨᱢᱩ ᱠᱟᱱᱟᱭ ᱥᱮ ᱢᱚᱦᱮᱥ ᱥᱚᱨᱮᱱ, ᱛᱚ ᱤᱛᱤᱦᱟᱥ ᱫᱚ ᱱᱟᱜ ᱢᱩᱨᱢᱩ ᱠᱚᱣᱟᱜ ᱜᱮ ᱢᱮᱱᱟᱜᱼᱟ᱾ ᱚᱱᱟ ᱛᱮᱦᱚᱸ ᱵᱟᱲᱟᱭᱚᱜ ᱠᱟᱱᱟ ᱡᱮ ᱱᱩᱭ ᱢᱚᱦᱮᱥ ᱫᱚ ᱢᱚᱦᱮᱥ ᱢᱩᱨᱢᱩᱭ ᱛᱟᱦᱮᱸ ᱞᱮᱱᱟ᱾ ᱟᱫᱚ ᱩᱱᱤ ᱴᱷᱮᱱ ᱵᱚᱸᱜᱟ ᱫᱟᱲᱮ ᱧᱟᱢ ᱞᱟᱜᱼᱟᱭ᱾ ᱟᱫᱚ ᱱᱚᱣᱟ ᱜᱮ ᱱᱟᱦᱟᱜ ᱵᱟᱲᱟᱭ ᱧᱟᱢᱚᱜ ᱠᱟᱱᱟ, ᱡᱚᱠᱷᱚᱱ ᱟᱵᱚ ᱥᱟᱱᱛᱟᱲ ᱥᱚᱢᱟᱡᱽ ᱨᱮ ᱠᱟᱹᱡ ᱞᱤᱧ ᱟᱹᱜᱩᱭᱮᱫᱼᱟ ᱫᱟᱸᱥᱟᱭ ᱵᱚᱸᱜᱟ, ᱡᱮ ᱟᱵᱚ ᱫᱚ ᱵᱚᱸᱜᱟ ᱵᱩᱨᱩ, ᱟᱵᱚ ᱡᱟᱦᱟᱸ ᱞᱮᱠᱟ ᱠᱤᱥᱟᱹᱬ ᱵᱚᱸᱜᱟ ᱢᱮᱱᱟᱜ ᱠᱚᱣᱟ ᱱᱤᱛᱚᱜ ᱦᱚᱸ, ᱩᱱᱤ ᱫᱚ ᱠᱤᱥᱟᱹᱬ ᱡᱟᱦᱟᱸᱭ ᱢᱟᱱᱟᱣ ᱵᱟᱛᱟᱣᱮ ᱠᱟᱱᱟ, ᱩᱱᱤ ᱫᱚ ᱩᱱᱤ ᱥᱟᱞᱟᱜ ᱫᱚ ᱜᱟᱞᱢᱟᱨᱟᱣ ᱮ, ᱚᱰᱚᱠ ᱵᱚᱞᱚᱜ ᱠᱟᱱᱟᱭ, ᱠᱷᱟᱴᱚ ᱥᱟᱺᱦᱤᱡ ᱮ, ᱩᱵ ᱠᱚ ᱟᱹᱰᱤ ᱡᱷᱟᱹᱞ ᱡᱷᱟᱹᱞᱟ, ᱡᱮᱛᱮ ᱜᱮᱵᱚ ᱵᱟᱲᱟᱭᱟ᱾ ᱞᱮᱠᱤᱱ ᱵᱟᱵᱚ ᱧᱮᱞ ᱟᱠᱟᱫ ᱠᱚᱣᱟ, ᱵᱟᱵᱚ ᱟᱹᱥᱩᱞ ᱟᱠᱟᱫ ᱠᱚᱣᱟ, ᱟᱹᱰᱤ ᱦᱚᱲ ᱫᱚᱠᱚ ᱟᱹᱥᱩᱞ ᱟᱠᱟᱫ ᱠᱚᱣᱟ᱾ ᱚᱱᱠᱟ ᱜᱮ ᱥᱮᱫᱟᱭ ᱫᱚ ᱱᱟᱦᱟᱜ ᱢᱟᱨᱟᱝ ᱵᱩᱨᱩ ᱦᱚᱸ, ᱡᱟᱦᱮᱨ ᱟᱭᱳ ᱦᱚᱸ ᱟᱵᱚ ᱥᱟᱞᱟᱜ ᱜᱮ ᱚᱰᱚᱠ ᱵᱚᱞᱚᱜ ᱠᱟᱱ ᱛᱟᱦᱮᱸ ᱠᱟᱱᱟ ᱠᱚ, ᱟᱹᱛᱩ ᱨᱮᱠᱚ ᱛᱟᱦᱮᱸ ᱞᱮᱱᱟ᱾ ᱚᱱᱠᱟ ᱜᱮ ᱟᱵᱚᱭᱤᱡ ᱫᱮᱵᱤ ᱫᱩᱨᱜᱟᱹ, ᱟᱭᱱᱚᱢ ᱠᱟᱡᱚᱞ, ᱱᱩᱠᱩ ᱦᱚᱸ ᱟᱹᱛᱩ ᱨᱮᱠᱚ ᱛᱟᱦᱮᱸ ᱞᱮᱱᱟ᱾ ᱡᱚᱠᱷᱚᱱ ᱟᱵᱚ ᱥᱟᱶ ᱠᱟᱱ ᱛᱟᱦᱮᱸ ᱠᱟᱱᱟ ᱟᱹᱰᱤ ᱥᱚᱠᱛᱚ, ᱮᱱᱠᱷᱟᱱ ᱡᱚᱠᱷᱚᱱ ᱟᱵᱚ ᱞᱟᱹᱲᱦᱟᱹᱭ ᱛᱮ ᱠᱚᱢᱚᱜ ᱟᱵᱚ, ᱮᱱᱠᱷᱟᱱ ᱵᱚᱸᱜᱟ ᱠᱚᱦᱚᱸ ᱠᱚ ᱚᱰᱚᱠ ᱞᱮᱱᱟ ᱞᱟᱹᱲᱦᱟᱹᱭ᱾ ᱟᱫᱚ ᱪᱮᱞᱮᱱᱚᱜ ᱚᱱᱟ ᱵᱚᱸᱜᱟ ᱠᱚᱠᱚ ᱚᱰᱚᱠ ᱞᱮᱱᱟ᱾ ᱟᱫᱚ ᱞᱟᱹᱲᱦᱟᱹᱭ ᱞᱟᱹᱲᱦᱟᱹᱭ ᱛᱮ ᱩᱱᱠᱩ ᱡᱚᱠᱷᱚᱱ ᱢᱟᱜ ᱤᱫᱤᱭᱮᱫ ᱠᱚᱣᱟ ᱠᱚ, ᱮᱱᱠᱷᱟᱱ ᱩᱱᱠᱩ ᱫᱚ ᱵᱟᱱ ᱜᱟᱰᱟ ᱫᱟᱜ ᱨᱮᱠᱚ ᱫᱚᱱ ᱠᱮᱜᱼᱟ᱾ ᱫᱚᱱ ᱠᱮᱜᱼᱟ ᱠᱚ, ᱫᱚᱱ ᱠᱮᱫ ᱠᱷᱟᱱᱮ ᱠᱚ, ᱛᱟᱭᱱᱚᱢ ᱱᱩᱠᱤᱱ ᱦᱚᱸᱠᱤᱱ ᱫᱚᱱ ᱠᱮᱜᱼᱟ ᱜᱚᱜᱚᱡ ᱞᱟᱹᱜᱤᱫ, ᱟᱨᱚ ᱥᱟᱞᱟ ᱱᱚᱛᱮ ᱯᱮ ᱫᱚᱱ ᱮᱜᱼᱟ, ᱟᱞᱮᱭᱤᱡ ᱦᱚᱲ ᱯᱮ ᱤᱭᱟᱹᱭᱮᱫ ᱠᱚᱣᱟ, ᱢᱟᱜᱮᱫ ᱠᱚᱣᱟ, ᱜᱚᱡᱮᱫ ᱠᱚᱣᱟ, ᱚᱠᱚᱭ ᱟᱞᱮ ᱥᱮᱵᱟ ᱫᱮᱵᱟ ᱞᱮᱭᱟ ᱠᱚ? ᱮᱱᱠᱷᱟᱱ ᱫᱚᱱ ᱠᱮᱜᱼᱟ ᱠᱚ᱾ ᱮᱱᱠᱷᱟᱱ ᱛᱚ ᱛᱟᱭᱱᱚᱢ ᱢᱟ ᱟᱵᱚᱭᱤᱡ ᱵᱚᱸᱜᱟ ᱠᱚ ᱯᱟᱸᱡᱟ ᱚᱰᱚᱠ ᱮᱱᱟ, ᱵᱟᱝᱜᱮ ᱱᱩᱠᱤᱱ ᱦᱚᱸ ᱵᱟᱱ ᱜᱟᱰᱟ ᱫᱟᱜ ᱨᱮ ᱫᱚᱱ ᱟᱠᱟᱫᱼᱟ ᱠᱤᱱ, ᱱᱩᱠᱩ ᱢᱟᱱᱮ ᱫᱮᱵᱤ ᱫᱩᱨᱜᱟᱹ ᱟᱭᱱᱚᱢ ᱠᱟᱡᱚᱞ ᱦᱚᱸᱠᱚ ᱫᱚᱱ ᱠᱮᱜᱼᱟ ᱵᱟᱱ ᱜᱟᱰᱟ ᱫᱟᱜ ᱨᱮ᱾ ᱟᱫᱚ ᱟᱪᱟᱨ ᱵᱤᱪᱟᱹᱨ ᱫᱩᱲᱩᱵ ᱦᱩᱭᱱᱟ, ᱴᱷᱤᱠ ᱟᱪᱷᱮ, ᱫᱟᱜ ᱥᱟᱭ ᱦᱚᱪᱚᱣᱟᱱ, ᱫᱟᱜ ᱥᱟᱭ ᱵᱚᱸᱜᱟ ᱜᱮ ᱱᱟᱦᱟᱜ ᱯᱟᱸᱡᱟ ᱠᱤᱱᱟ ᱵᱚ᱾ ᱟᱫᱚ ᱱᱚᱜᱼᱚ ᱱᱟ ᱵᱚᱸᱜᱟ, ᱫᱟᱸᱥᱟᱭ ᱵᱚᱸᱜᱟ ᱜᱮ ᱱᱟᱦᱟᱜ ᱫᱟᱜ ᱠᱚ ᱪᱟᱵᱟᱭᱮᱱᱟ, ᱜᱟᱰᱟ ᱠᱷᱚᱱ ᱟᱹᱰᱤ ᱜᱟᱱ ᱠᱚᱢ ᱟᱠᱟᱱᱟ᱾ ᱮᱱᱠᱷᱟᱱ ᱱᱤᱛᱚᱜ ᱱᱟᱦᱟᱜ ᱟᱵᱚ ᱫᱚ ᱱᱟᱦᱟᱜ ᱚᱰᱚᱠᱚᱜᱼᱟ ᱵᱚ ᱜᱟᱰᱟ ᱟᱲᱮ ᱟᱲᱮ ᱛᱮ ᱯᱟᱸᱡᱟ᱾ ᱚᱠᱟ ᱞᱮᱠᱟ ᱵᱚ ᱚᱰᱚᱠᱚᱜᱼᱟ? ᱛᱮᱦᱮᱧ ᱛᱩᱲᱩᱠ ᱥᱟᱞᱟᱜ ᱢᱟ ᱞᱟᱹᱲᱦᱟᱹᱭ ᱢᱟ ᱦᱩᱭᱩᱜ ᱠᱟᱱᱟ, ᱮᱱᱠᱷᱟᱱ ᱡᱩᱫᱤ ᱟᱵᱚ ᱞᱮᱠᱟ ᱧᱮᱞ ᱵᱚᱱᱟ ᱠᱚ, ᱱᱩᱠᱩ ᱟᱠᱚ ᱟᱨᱚ ᱱᱮᱭᱟᱣ ᱥᱮ ᱪᱮᱫ ᱠᱚ ᱚᱰᱚᱠᱚᱜ ᱠᱟᱱᱟ, ᱮᱱᱠᱷᱟᱱ ᱟᱨᱚ ᱡᱩᱫᱤ ᱟᱵᱚ ᱠᱚ ᱥᱚᱝᱠᱷᱭᱟ ᱰᱷᱮᱨ ᱟᱠᱚ, ᱮᱱᱠᱷᱟᱱ ᱜᱚᱡ ᱵᱚᱱᱟ ᱠᱚ᱾ ᱩᱱ ᱥᱚᱢᱚᱭ ᱟᱵᱚ ᱫᱚ ᱱᱟᱦᱟᱜ ᱟᱜ ᱟᱨ ᱥᱟᱨ, ᱱᱚᱣᱟ ᱫᱚ ᱵᱷᱩᱣᱟᱹᱝ, ᱟᱨ ᱵᱷᱩᱣᱟᱹᱝ ᱵᱷᱤᱛᱤᱨ ᱨᱮ ᱡᱟᱦᱟᱸ ᱵᱚ ᱵᱮᱱᱟᱣ ᱠᱟᱜᱼᱟ, ᱚᱱᱟ ᱫᱚ ᱱᱟᱜ ᱥᱟᱨ, ᱟᱨ ᱵᱷᱩᱣᱟᱹᱝ ᱫᱚ ᱟᱜ ᱠᱟᱱᱟ᱾ ᱟᱫᱚ ᱚᱱᱟ ᱚᱱᱠᱟ ᱵᱚ ᱥᱟᱡᱟᱣ ᱠᱮᱫ ᱡᱮ ᱟᱞᱚ ᱠᱚ ᱵᱟᱲᱟᱭ ᱢᱟ᱾ ᱟᱨ ᱢᱤᱫᱴᱤᱡ ᱢᱟᱹᱱᱢᱤ, ᱢᱤᱫᱴᱤᱡ ᱠᱚᱲᱟ ᱦᱚᱯᱚᱱ, ᱠᱚᱲᱟ ᱦᱚᱯᱚᱱ ᱡᱩᱫᱤ ᱯᱟᱸᱡᱟᱭ ᱚᱰᱚᱠᱚᱜ ᱠᱟᱱᱟ, ᱠᱚᱲᱟ ᱞᱮᱠᱟ ᱧᱮᱞ, ᱮᱱᱠᱷᱟᱱ ᱢᱟ ᱚᱠᱚᱭ ᱦᱚᱸ ᱵᱟᱠᱚ ᱡᱟᱣᱨᱟᱜᱼᱟ᱾ ᱟᱨ ᱥᱮᱨᱮᱧ ᱥᱮᱨᱮᱧ ᱛᱮ ᱚᱱᱟ ᱠᱩᱞᱤ ᱠᱩᱯᱩᱞᱤ ᱢᱮᱱᱟᱜᱼᱟ ᱡᱮ ᱧᱮᱞ ᱞᱟᱫ ᱠᱚᱣᱟ ᱠᱚ ᱥᱮ ᱵᱟᱝ, ᱚᱠᱟ ᱥᱮᱫ ᱨᱮ ᱧᱮᱞ ᱞᱟᱫ ᱠᱚᱣᱟ ᱵᱚ, ᱱᱚᱝᱠᱟᱱ ᱱᱚᱝᱠᱟᱱ ᱠᱚ ᱫᱮᱵᱤ ᱫᱩᱨᱜᱟᱹ ᱟᱭᱱᱚᱢ ᱠᱟᱡᱚᱞ᱾ ᱱᱚᱣᱟ ᱱᱟᱜ ᱟᱵᱚᱣᱟᱜ ᱫᱚ ᱟᱹᱰᱤ ᱵᱷᱮᱱᱛᱟ ᱟᱛᱮᱫ ᱥᱮᱨᱮᱧ ᱢᱮᱱᱟᱜᱼᱟ ᱛᱚ, ᱡᱟᱦᱟᱸ ᱟᱹᱞᱤᱧ ᱱᱟᱜ ᱵᱟᱹᱞᱤᱧ ᱢᱮᱱ ᱫᱟᱲᱮᱭᱟᱜ ᱠᱟᱱᱟ᱾ ᱟᱫᱚ ᱚᱱᱠᱟ ᱠᱟᱛᱮᱫ ᱵᱚ ᱯᱟᱸᱡᱟ ᱠᱚᱣᱟ᱾ ᱮᱱᱠᱷᱟᱱ ᱱᱚᱰᱮ ᱦᱚᱸ ᱟᱵᱚ ᱥᱟᱹᱲᱤ ᱛᱮᱵᱚ ᱫᱷᱩᱛᱤ ᱠᱚᱜᱼᱟ ᱟᱨ ᱢᱟᱨᱟᱜ ᱤᱞ, ᱢᱟᱨᱟᱜ ᱯᱷᱮᱧᱪᱟᱨ ᱛᱮᱵᱚ ᱵᱚᱦᱚᱜ ᱨᱮ ᱛᱚᱞ ᱠᱚᱜᱼᱟ, ᱮᱢᱟᱱ ᱠᱚ, ᱡᱮ ᱢᱤᱫᱴᱤᱡ ᱟᱵᱚ ᱢᱤᱫᱴᱤᱡ ᱧᱮᱞ ᱜᱮ ᱥᱟᱱᱟ ᱠᱚᱢᱟ, ᱚᱱᱠᱟ ᱵᱚᱱ ᱵᱟᱸᱫᱮ ᱠᱚᱜᱼᱟ, ᱚᱱᱠᱟ ᱵᱚ ᱦᱚᱨᱚᱜ ᱵᱟᱸᱫᱮ ᱠᱚᱜᱼᱟ᱾ ᱟᱨ ᱚᱱᱠᱟ ᱜᱮ ᱥᱮᱫᱟᱭ ᱫᱚ ᱜᱟᱰᱟ ᱟᱲᱮ ᱢᱩᱰᱩ ᱟᱲᱮ ᱟᱲᱮ ᱛᱮ ᱚᱲᱟᱜ ᱠᱚ ᱵᱮᱱᱟᱣ ᱠᱟᱜᱼᱟ, ᱚᱱᱠᱟ ᱜᱮᱵᱚ ᱪᱟᱞᱟᱜ ᱠᱟᱱᱟ᱾ ᱪᱮᱫᱟᱜ ᱥᱮᱫᱟᱭ ᱫᱚ ᱱᱟᱜ ᱰᱟᱹᱰᱤ ᱪᱟᱯᱟᱠᱚᱞ ᱵᱟᱝ, ᱮᱱᱠᱷᱟᱱ ᱡᱟᱦᱟᱸ ᱜᱟᱰᱟ ᱟᱲᱮ ᱛᱮ ᱚᱱᱟ ᱢᱟᱱᱮ ᱜᱤᱛᱤᱞ ᱤᱭᱟᱹ ᱥᱮᱛᱮᱝ ᱫᱟᱜ ᱵᱚ ᱧᱩᱭᱟ ᱢᱩᱰᱩ ᱨᱮᱦᱚᱸ, ᱮᱱᱠᱷᱟᱱ ᱚᱱᱟ ᱫᱚ ᱟᱵᱚ ᱫᱚ ᱞᱤᱸᱜᱤ ᱫᱟᱜ ᱜᱮ ᱱᱟᱜ, ᱞᱤᱸᱜᱤ ᱫᱟᱜ ᱫᱚ ᱵᱟᱵᱚ ᱨᱟᱠᱟᱵᱟ, ᱚᱸᱰᱮ ᱠᱷᱚᱱᱟᱜ ᱞᱟᱭᱟᱵᱚ, ᱡᱟᱦᱟᱸ ᱥᱮᱛᱮᱝ, ᱚᱱᱟ ᱥᱮᱛᱮᱝ ᱫᱟᱜ ᱵᱚ ᱧᱩᱭᱟ᱾ ᱚᱱᱟᱛᱮ ᱜᱟᱰᱟ ᱢᱩᱰᱩ ᱟᱲᱮ ᱟᱲᱮ ᱛᱮᱜᱮ ᱚᱲᱟᱜ ᱵᱚ ᱵᱮᱱᱟᱣᱮᱫ ᱛᱟᱦᱮᱸ ᱠᱟᱱᱟ᱾ ᱱᱤᱛᱚᱜ ᱥᱮ ᱵᱟᱡᱟᱨ ᱨᱮᱱᱟᱜ ᱟᱵᱤᱥᱠᱟᱨ ᱮᱱᱟ, ᱵᱟᱡᱟᱨ ᱞᱮᱠᱟᱭᱮᱱᱟ᱾ ᱟᱫᱚ ᱚᱱᱟ ᱫᱤᱭᱮᱛᱮ ᱟᱵᱚ ᱫᱚ ᱜᱟᱰᱟ ᱢᱩᱰᱩ ᱟᱲᱮ ᱟᱲᱮ ᱛᱮᱜᱮ ᱵᱚ ᱯᱟᱸᱡᱟᱭᱮᱫ ᱠᱚᱣᱟ ᱟᱨ ᱥᱮᱨᱮᱧ ᱥᱮᱨᱮᱧ ᱛᱮᱵᱚ ᱪᱟᱞᱟᱜ ᱠᱟᱱᱟ᱾ ᱡᱟᱦᱟᱸ ᱞᱮᱠᱟ ᱴᱩᱥᱩ, ᱡᱟᱦᱟᱸᱭ ᱱᱟᱜ ᱠᱩᱲᱵᱤ ᱠᱩᱲᱤ ᱴᱩᱥᱩ ᱟᱫ ᱟᱠᱟᱱᱟᱭ, ᱩᱱᱠᱩ ᱡᱟᱦᱟᱸ ᱞᱮᱠᱟ ᱴᱩᱥᱩ ᱯᱟᱱᱛᱮ ᱜᱚᱜ ᱠᱟᱛᱮ ᱪᱟᱞᱟᱜ ᱟᱠᱚ ᱫᱤᱯᱤᱞ ᱫᱤᱯᱤᱞ ᱛᱮ ᱥᱮᱨᱮᱧ ᱥᱮᱨᱮᱧ ᱛᱮ, ᱩᱱᱠᱩ ᱥᱟᱞᱟᱜ ᱦᱚᱸ ᱛᱩᱲᱩᱠ ᱥᱟᱞᱟᱜ ᱜᱮ ᱠᱟᱹᱦᱱᱤ ᱦᱩᱭ ᱞᱮᱱᱟ᱾ ᱟᱨ ᱩᱱᱠᱩᱣᱟᱜ ᱦᱚᱸ ᱱᱚᱣᱟ ᱠᱟᱹᱦᱱᱤ ᱟᱵᱚ ᱞᱮᱠᱟ ᱜᱮ ᱦᱩᱭ ᱞᱮᱱᱟ᱾ ᱟᱫᱚ ᱫᱮᱵᱤ ᱫᱩᱨᱜᱟᱹ ᱫᱚ ᱱᱟᱜ ᱟᱵᱚᱣᱟᱜ ᱥᱟᱱᱛᱟᱲᱟᱜ ᱡᱟᱦᱟᱸ ᱥᱮᱫᱟᱭᱟᱜ ᱡᱟᱦᱟᱸ ᱠᱟᱹᱦᱱᱤ ᱜᱷᱚᱴᱱᱟ ᱟᱠᱟᱱᱟ, ᱚᱱᱟ ᱫᱚ ᱥᱟᱱᱛᱟᱲ ᱫᱮᱵᱤ ᱫᱩᱨᱜᱟᱹ ᱟᱭᱱᱚᱢ ᱠᱟᱡᱚᱞ ᱠᱟᱹᱦᱱᱤ ᱠᱟᱱᱟ᱾ ᱞᱮᱠᱤᱱ ᱡᱟᱦᱟᱸᱴᱟᱝ ᱫᱤᱠᱩᱣᱟᱜ ᱠᱟᱱᱟ, ᱡᱟᱦᱟᱸ ᱦᱩᱫᱩᱲ ᱫᱩᱨᱜᱟᱹ, ᱚᱱᱟ ᱫᱚ ᱱᱟᱜ ᱫᱤᱠᱩᱣᱟᱜ ᱠᱟᱹᱦᱱᱤ ᱠᱚ ᱟᱹᱜᱩ ᱟᱠᱟᱫᱼᱟ ᱫᱤᱠᱩ ᱞᱮᱠᱟ᱾ ᱮᱱᱠᱷᱟᱱ ᱛᱮᱦᱮᱧ ᱠᱚᱱᱯᱷᱤᱭᱩᱡᱤᱝ ᱡᱟᱦᱟᱸ ᱛᱟᱦᱮᱸ ᱞᱮᱱᱟ, ᱚᱱᱟ ᱟᱞᱚ ᱦᱩᱭᱩᱜ ᱢᱟ, ᱡᱮ ᱫᱮᱵᱤ ᱫᱩᱨᱜᱟᱹ ᱫᱚ ᱠᱩᱲᱤ ᱠᱟᱱᱟ ᱠᱤᱱ ᱟᱨ ᱦᱟᱸᱰᱮ ᱠᱚ ᱵᱮᱱᱟᱣ ᱠᱟᱱᱟ ᱫᱩᱨᱜᱟᱹ ᱢᱟ, ᱫᱮᱵᱤ ᱫᱩᱨᱜᱟᱹ ᱫᱚ ᱥᱟᱱᱛᱟᱲ ᱛᱮᱫᱚ ᱱᱟᱜ ᱠᱚᱲᱟ ᱠᱟᱱᱟ ᱠᱤᱱ ᱟᱨ ᱦᱟᱸᱰᱮ ᱪᱷᱟᱹᱛᱤᱠ ᱠᱚ ᱵᱮᱱᱟᱣ ᱠᱟᱱᱟ ᱫᱮᱵᱤ ᱫᱩᱨᱜᱟᱹ ᱫᱚ ᱱᱟᱜ ᱠᱩᱲᱤ ᱠᱟᱱᱟ ᱠᱤᱱ᱾ ᱫᱮᱵᱤ ᱢᱟ ᱠᱩᱲᱤ ᱠᱚ ᱚᱞᱚᱜ ᱟᱠᱚ, ᱟᱨ ᱫᱩᱨᱜᱟᱹ ᱦᱚᱸ ᱠᱩᱲᱤ ᱜᱮ, ᱮᱱᱠᱷᱟᱱ ᱟᱠᱚ ᱫᱚ ᱠᱩᱲᱤ ᱠᱚ ᱚᱞᱚᱜᱼᱟ, ᱟᱵᱚ ᱫᱚ ᱠᱚᱲᱟ ᱵᱚ ᱚᱞᱚᱜᱼᱟ᱾ ᱱᱚᱣᱟ ᱱᱟᱦᱟᱜ ᱡᱟᱦᱟᱸ ᱜᱮ ᱱᱟᱦᱟᱜ ᱟᱹᱞᱤᱧ ᱧᱟᱢ ᱟᱠᱟᱫ ᱞᱤᱧ, ᱚᱱᱟᱜᱮ ᱟᱯᱮ ᱛᱟᱞᱟᱨᱮ ᱞᱟᱹᱭ ᱥᱚᱫᱚᱨ ᱟᱠᱟᱫ ᱞᱤᱧ᱾ ᱟᱫᱚ ᱢᱮᱱ ᱵᱟᱹᱜᱤ ᱢᱟᱹᱱ ᱵᱩᱲᱤ, ᱡᱩᱫᱤ ᱵᱷᱩᱞ ᱚᱵᱷᱩᱞ ᱦᱩᱭᱩᱜᱼᱟ, ᱟᱫᱚ ᱤᱠᱟᱹ ᱞᱤᱧ ᱠᱷᱚᱡᱚᱜᱼᱟ᱾ ᱢᱟᱲᱟᱝ ᱨᱮᱞᱤᱧ ᱢᱮᱱᱟ ᱡᱮ ᱟᱹᱞᱤᱧ ᱡᱟᱦᱟᱸ ᱜᱮᱞᱤᱧ ᱨᱚᱲᱟ, ᱚᱱᱟ ᱫᱚ ᱥᱚᱦᱤ ᱫᱚ ᱵᱟᱝ ᱠᱟᱱᱟ᱾ ᱟᱹᱞᱤᱧᱟᱜ ᱨᱚᱲ ᱟᱯᱮ ᱫᱤᱥᱚᱢ ᱦᱚᱲ ᱛᱟᱞᱟᱨᱮ ᱪᱤᱱᱛᱟᱹ ᱵᱷᱟᱵᱽᱱᱟ ᱠᱟᱛᱮᱫ ᱟᱯᱮ ᱪᱤᱱᱛᱚᱱ ᱢᱚᱱᱛᱷᱚᱱ ᱠᱟᱛᱮᱫ ᱡᱩᱫᱤ ᱥᱟᱵ ᱧᱟᱢᱚᱜ ᱠᱟᱱᱟ, ᱥᱟᱹᱨᱤ ᱞᱮᱠᱟ ᱵᱟᱰᱟᱭᱚᱜ ᱠᱟᱱᱟ, ᱮᱱᱠᱷᱟᱱ ᱜᱮ ᱱᱟᱦᱟᱜ ᱯᱟᱸᱡᱟᱭ ᱢᱟᱵᱚ᱾ ᱡᱚᱦᱟᱨ᱾